ᱟᱨᱦᱚᱸ ᱵᱚᱱ ᱟᱸᱡᱚᱢᱟ ᱪᱮᱫ ᱠᱚ ᱢᱩᱵᱷᱤ ᱱᱚᱛᱮ? ᱚᱱᱟ ᱵᱚᱞᱤᱣᱩᱰ ᱢᱩᱵᱷᱤ ᱢᱮᱱᱟᱜᱼᱟ, ᱜᱷᱚᱜᱷᱚ ᱨᱟᱱᱤ᱾ ᱜᱷᱚᱜᱷᱚ ᱨᱟᱱᱤ ᱞᱟᱹᱭ ᱠᱮᱫᱟ, ᱦᱮᱸ᱾ ᱟᱭᱢᱟ ᱟᱨᱦᱚᱸ ᱠᱨᱤᱥᱱᱟ ᱫᱟ ᱣᱟᱨᱤᱭᱟᱨ, ᱛᱮᱛᱟᱝ ᱡᱤᱵᱤ ᱟᱥᱨᱮ᱾ ᱚᱠᱚᱭ ᱚᱠᱚᱭ ᱠᱚ ᱦᱤᱨᱳ ᱥᱚᱸᱜᱮ ᱟᱢᱮᱢ ᱠᱟᱹᱢᱤ ᱵᱟᱲᱟ ᱟᱠᱟᱫᱟ? ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱛᱚ ᱛᱮᱦᱮᱧ ᱫᱚ ᱟᱹᱰᱤ ᱢᱤᱫᱴᱮᱡ ᱵᱤᱥᱮᱥ ᱦᱚᱲᱤᱧ ᱧᱟᱢ ᱠᱟᱫ ᱛᱟᱵᱚᱱᱟ᱾ ᱱᱚᱰᱮ ᱯᱮ ᱧᱮᱞᱮ ᱠᱟᱱᱟ ᱴᱳᱴᱳ ᱪᱟᱞᱟᱣ ᱰᱨᱟᱭᱵᱷᱟᱨ, ᱱᱚᱜᱼᱚᱭ ᱱᱩᱭ ᱫᱚ ᱯᱟᱠᱟ ᱰᱨᱟᱭᱵᱷᱟᱨ ᱠᱟᱱ ᱛᱟᱵᱚᱱᱟ᱾ ᱟᱨ ᱱᱩᱭ ᱦᱚᱸ ᱟᱭᱢᱟ ᱪᱮᱱᱮᱞ ᱨᱮᱭ ᱠᱟᱹᱢᱤ ᱠᱟᱫᱟ᱾ ᱟᱨ ᱧᱩᱛᱩᱢ ᱫᱚ ᱱᱩᱭᱟᱜ ᱫᱚ ᱦᱩᱭᱮᱱ ᱛᱟᱭᱟ ᱥᱚᱝᱠᱚᱨ ᱨᱟᱠᱟ᱾ ᱪᱮᱫ ᱪᱮᱫ ᱠᱚ ᱪᱮᱱᱮᱞ ᱢᱮᱱᱟᱜ ᱛᱟᱢᱟ, ᱟᱢᱨᱮᱱ ᱪᱮᱫ ᱪᱮᱫ ᱠᱚᱢ ᱠᱟᱹᱢᱤ ᱠᱟᱱᱟ, ᱞᱟᱹᱭ ᱛᱟᱵᱚᱱ ᱢᱮ ᱛᱷᱚᱲᱟ᱾ ᱢᱟ ᱡᱚᱦᱟᱨ᱾ ᱡᱚᱦᱟᱨ ᱜᱮ᱾ ᱥᱚᱝᱠᱚᱨ ᱨᱟᱠᱟ, ᱵᱟᱹᱧ ᱡᱚᱢᱟ ᱫᱟᱠᱟ᱾ ᱱᱤᱭᱟᱹ ᱫᱚ ᱟᱭᱢᱟ ᱢᱩᱵᱷᱤ ᱢᱮᱱᱟᱜᱼᱟ᱾ ᱟᱭᱢᱟ ᱢᱩᱵᱷᱤ᱾ ᱫᱤᱞᱜᱟᱹᱨᱤᱭᱟᱹ ᱠᱩᱲᱤ, ᱠᱨᱤᱥᱱᱟ ᱫᱟ ᱣᱟᱨᱤᱭᱟᱨ, ᱵᱚᱞᱤᱣᱩᱰ ᱢᱩᱵᱷᱤ ᱢᱮᱱᱟᱜᱼᱟ᱾ ᱟᱨ ᱵᱚᱱ ᱟᱸᱡᱚᱢᱟ ᱪᱮᱫ ᱠᱚ ᱢᱩᱵᱷᱤ ᱱᱚᱛᱮ? ᱚᱱᱟ ᱵᱚᱞᱤᱣᱩᱰ ᱢᱩᱵᱷᱤ ᱢᱮᱱᱟᱜᱼᱟ, ᱜᱷᱚᱜᱷᱚ ᱨᱟᱱᱤ᱾ ᱜᱷᱚᱜᱷᱚ ᱨᱟᱱᱤ ᱞᱟᱹᱭ ᱠᱮᱫᱟ, ᱦᱮᱸ᱾ ᱟᱭᱢᱟ ᱟᱨᱦᱚᱸ ᱠᱨᱤᱥᱱᱟ ᱫᱟ ᱣᱟᱨᱤᱭᱟᱨ, ᱛᱮᱛᱟᱝ ᱡᱤᱵᱤ ᱟᱥᱨᱮ᱾ ᱚᱠᱚᱭ ᱚᱠᱚᱭ ᱠᱚ ᱦᱤᱨᱳ ᱥᱚᱸᱜᱮ ᱟᱢᱮᱢ ᱠᱟᱹᱢᱤ ᱵᱟᱲᱟ ᱟᱠᱟᱫᱟ? ᱯᱚᱝᱠᱚᱡᱽ ᱢᱩᱨᱢᱩ ᱥᱟᱶ, ᱟᱨ ᱫᱤᱯᱚᱠ ᱦᱮᱢᱵᱨᱚᱢ, ᱫᱤᱯᱚᱠ ᱥᱚᱸᱜᱮ ᱠᱟᱹᱢᱤ ᱠᱟᱫᱟ᱾ ᱨᱟᱹᱜᱷᱩ ᱫᱟᱫᱟ ᱥᱚᱸᱜᱮ᱾ ᱫᱟᱥᱨᱟᱛᱷ ᱦᱟᱸᱥᱫᱟ, ᱢᱟᱱᱮ ᱥᱩᱨᱚᱡᱽ, ᱟᱭᱢᱟ ᱦᱤᱨᱳ, ᱡᱚᱛᱚ ᱦᱤᱨᱳ ᱢᱮᱱᱟᱜ ᱠᱚᱣᱟ ᱟᱨ ᱦᱤᱨᱳᱭᱤᱱ ᱠᱚ᱾ ᱦᱮᱸ᱾ ᱡᱚᱛᱚ ᱥᱚᱸᱜᱮ ᱨᱤᱧ ᱠᱟᱹᱢᱤ ᱟᱠᱟᱫᱟ᱾ ᱠᱟᱹᱢᱤ ᱟᱠᱟᱫᱟ᱾ ᱟᱪᱪᱷᱟ, ᱦᱤᱨᱳᱭᱤᱱ ᱠᱚᱣᱟᱜ ᱢᱤᱫ ᱵᱟᱨ ᱧᱩᱛᱩᱢ ᱞᱟᱹᱭ ᱢᱮ, ᱚᱠᱚᱭ ᱠᱚ ᱦᱤᱨᱳᱭᱤᱱ ᱥᱚᱸᱜᱮᱢ ᱠᱟᱹᱢᱤ ᱵᱟᱲᱟ ᱟᱠᱟᱫᱟ? ᱥᱮᱯᱷᱟᱞᱤ᱾ ᱥᱮᱯᱷᱟᱞᱤ ᱫᱤᱫᱤ ᱥᱚᱸᱜᱮ? ᱦᱮᱸ, ᱥᱮᱯᱷᱟᱞᱤ ᱦᱮᱢᱵᱨᱚᱢ᱾ ᱟᱹᱰᱤ ᱴᱚᱯ ᱦᱤᱨᱳᱭᱤᱱ ᱥᱚᱸᱜᱮᱢ ᱠᱟᱹᱢᱤ ᱟᱠᱟᱫᱟ᱾ ᱯᱩᱱᱟᱢ᱾ ᱟᱪᱪᱷᱟ, ᱡᱚᱛᱚ ᱠᱷᱚᱱ ᱴᱚᱯ ᱟᱨᱦᱚᱸ ᱧᱮᱞᱮ ᱯᱮ, ᱯᱩᱱᱟᱢ ᱥᱚᱨᱮᱱ ᱥᱟᱶ ᱠᱟᱹᱢᱤ ᱟᱠᱟᱫᱟ᱾ ᱟᱧᱡᱩ ᱦᱮᱢᱵᱨᱚᱢ᱾ ᱟᱧᱡᱩ ᱦᱮᱢᱵᱨᱚᱢ ᱥᱟᱶ ᱠᱟᱹᱢᱤ᱾ ᱢᱟᱢᱛᱟ, ᱦᱮᱸ, ᱢᱟᱢᱛᱟ ᱦᱮᱢᱵᱨᱚᱢ ᱢᱤᱫᱴᱮᱱ ᱢᱮᱱᱟᱜᱼᱟ ᱫᱩᱨᱜᱟᱯᱩᱨ ᱨᱮ᱾ ᱟᱪᱪᱷᱟ, ᱦᱮᱸ᱾ ᱟᱨ ᱢᱟᱨᱤᱭᱟᱢ ᱦᱮᱢᱵᱨᱚᱢ᱾ ᱢᱟᱨᱤᱭᱟᱢ ᱦᱮᱢᱵᱨᱚᱢ᱾ ᱦᱮᱸ᱾ ᱧᱮᱞᱮ ᱯᱮ, ᱟᱨ ᱱᱤᱛᱚᱜ ᱱᱩᱭ ᱱᱚᱣᱟ ᱵᱟᱸᱫᱚᱨᱡᱩᱲᱤ ᱠᱩᱞᱦᱤ ᱨᱤᱧ ᱧᱟᱢ ᱠᱟᱫᱮ, ᱤᱧ ᱦᱚᱸ ᱰᱤᱭᱩᱴᱤᱧ ᱪᱟᱞᱟᱜ ᱠᱟᱱ ᱛᱟᱦᱮᱱ ᱛᱟᱵᱚᱱᱟ᱾ ᱟᱫᱚ ᱱᱚᱸᱰᱮᱧ ᱧᱟᱯᱟᱢ ᱠᱮᱫᱮ ᱠᱷᱟᱡ ᱞᱤᱧ ᱜᱚᱞᱯᱚ ᱵᱟᱲᱟ ᱠᱮᱫᱟ, ᱟᱹᱰᱤ ᱨᱟᱹᱥᱠᱟᱹ᱾ ᱟᱭᱢᱟ ᱫᱤᱱ ᱞᱟᱦᱟ ᱨᱮᱞᱤᱧ ᱧᱟᱯᱟᱢ ᱞᱮᱱᱟ ᱢᱤᱫ ᱫᱚᱢ, ᱪᱮᱫ ᱨᱮ? ᱤᱞᱮᱠᱥᱚᱱ ᱨᱮ᱾ ᱤᱞᱮᱠᱥᱚᱱ ᱨᱮᱞᱤᱧ ᱧᱟᱯᱟᱢ ᱞᱮᱱᱟ᱾ ᱟᱫᱚ ᱩᱱ ᱡᱚᱠᱷᱮᱡ ᱤᱞᱮᱠᱥᱚᱱ ᱰᱤᱭᱩᱴᱤ ᱨᱤᱧ ᱦᱩᱭ ᱛᱟᱦᱮᱸ ᱞᱮᱱᱟ, ᱚᱱᱟ ᱵᱟᱥ ᱜᱟᱹᱰᱤ ᱤᱫᱤ ᱞᱮᱫᱟ᱾ ᱦᱮᱸ, ᱵᱟᱥ ᱜᱟᱹᱰᱤ᱾ ᱚᱱᱟ ᱨᱮᱦᱚᱸ ᱵᱷᱤᱰᱤᱭᱳ ᱢᱮᱱᱟᱜᱼᱟ, ᱧᱮᱞ ᱫᱟᱲᱮᱭᱟᱜᱼᱟ ᱯᱮ᱾ ᱟᱨ ᱦᱟᱸᱥᱫᱟ ᱥᱟᱢᱟᱡᱤᱠ ᱚᱯᱷᱤᱥᱤᱭᱟᱞ ᱨᱮ ᱪᱮᱱᱮᱞ ᱢᱮᱱᱟᱜᱼᱟ, ᱱᱚᱣᱟ ᱫᱚ ᱤᱧᱟᱹᱜ ᱠᱟᱱᱟ, ᱦᱮᱸ᱾ ᱚᱱᱟ ᱨᱮᱯᱮ ᱧᱟᱢ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱛᱚᱵᱮ ᱟᱨᱦᱚᱸ ᱞᱤᱧ ᱧᱟᱯᱟᱢᱟ ᱱᱚᱝᱠᱟ ᱵᱷᱤᱰᱤᱭᱳ ᱨᱮ᱾ ᱜᱚᱲᱟ ᱱᱩᱭ ᱦᱚᱸ ᱡᱚᱛᱚ ᱠᱚ ᱡᱚᱦᱟᱨ᱾ ᱡᱚᱦᱟᱨ᱾ ᱢᱟ ᱛᱚᱵᱮ ᱡᱚᱦᱟᱨ᱾ ᱚᱯᱷᱤᱥ ᱤᱧ ᱦᱮᱡ ᱞᱮᱱᱟ, ᱚᱯᱷᱤᱥ ᱦᱮᱡ ᱠᱟᱛᱮ ᱮᱥᱯᱤ ᱚᱯᱷᱤᱥ ᱤᱧ ᱪᱟᱞᱟᱣ ᱞᱮᱱᱟ, ᱚᱸᱰᱮ ᱠᱷᱚᱱ ᱛᱷᱚᱲᱟ ᱜᱟᱱ ᱥᱟᱢᱟᱱᱤᱧ ᱟᱹᱜᱩ ᱟᱠᱟᱫᱟ, ᱟᱫᱚ ᱚᱱᱟ ᱚᱯᱷᱤᱥ ᱤᱧ ᱤᱫᱤ ᱞᱟᱹᱜᱤᱫ ᱱᱤᱛᱚᱜ ᱫᱚ᱾ ᱛᱟᱵᱚᱱᱟ ᱱᱚᱜᱼᱚ ᱱᱚᱰᱮ, ᱱᱚᱣᱟ ᱫᱚ ᱯᱷᱞᱮᱯ, ᱱᱚᱣᱟ ᱫᱚ ᱟᱞᱮ ᱠᱟᱹᱢᱤᱭᱟᱞᱮ, ᱚᱱᱟᱧ ᱤᱫᱤ ᱠᱮᱫ ᱛᱟᱵᱚᱱᱟ᱾ ᱤᱱᱟᱹ ᱠᱟᱛᱮ ᱱᱚᱰᱮ ᱟᱭᱢᱟ ᱯᱷᱟᱭᱤᱞ, ᱱᱚᱜᱼᱚᱭ ᱯᱷᱟᱭᱤᱞ ᱱᱚᱰᱮ ᱵᱚᱱ ᱧᱮᱞᱮᱫ ᱠᱟᱱᱟ, ᱱᱚᱣᱟ ᱯᱷᱟᱭᱤᱞ, ᱱᱚᱜᱼᱚᱭ ᱱᱚᱣᱟ ᱯᱷᱟᱭᱤᱞ ᱤᱧ ᱟᱹᱜᱩ ᱠᱟᱜ ᱛᱟᱵᱚᱱᱟ᱾ ᱱᱚᱣᱟ ᱟᱫᱚᱧ ᱤᱫᱤ ᱞᱟᱹᱜᱤᱫ, ᱚᱯᱷᱤᱥ ᱤᱧ ᱟᱫᱮᱨ ᱞᱟᱹᱜᱤᱫ ᱱᱤᱛᱚᱜ ᱫᱚ᱾ ᱱᱚᱣᱟ ᱨᱳᱰ ᱨᱮ ᱯᱟᱨᱚᱢ ᱦᱩᱭᱩᱜᱼᱟ, ᱜᱟᱹᱰᱤ ᱠᱚ ᱦᱤᱡᱩᱜ ᱠᱟᱱᱟ᱾ ᱱᱚᱜᱼᱚᱭ ᱟᱹᱰᱤ ᱦᱩᱸᱥᱤᱭᱟᱨ ᱛᱮ ᱯᱟᱨᱚᱢ ᱦᱩᱭᱩᱜ ᱠᱟᱱᱟ᱾ ᱟᱨ ᱱᱚᱜᱼᱚᱭ ᱢᱚᱴᱚᱨ ᱥᱟᱭᱠᱮᱞ, ᱟᱨᱦᱚᱸ ᱢᱚᱴᱚᱨ ᱥᱟᱭᱠᱮᱞ ᱠᱚ ᱧᱮᱞ ᱠᱟᱛᱮ ᱯᱟᱨᱚᱢ ᱦᱩᱭᱩᱜ ᱠᱟᱱᱟ᱾ ᱱᱚᱸᱰᱮ ᱱᱚᱣᱟ ᱟᱞᱮ ᱚᱯᱷᱤᱥ ᱫᱚ ᱱᱚᱸᱰᱮ ᱦᱩᱭᱱᱟ, ᱯᱩᱞᱤᱥ ᱞᱟᱭᱤᱱ ᱫᱩᱢᱠᱟ, ᱱᱚᱣᱟ ᱞᱟᱹᱴᱩ ᱜᱮᱴ ᱦᱩᱭᱱᱟ, ᱟᱹᱰᱤ ᱡᱷᱤᱡ ᱠᱟᱛᱮ ᱤᱧ ᱵᱚᱞᱚ ᱞᱮᱱ ᱛᱟᱵᱚᱱ ᱜᱮ᱾ ᱜᱟᱛᱮ ᱠᱚ, ᱚᱯᱷᱤᱥ ᱨᱮ ᱠᱟᱹᱢᱤ ᱵᱟᱲᱟ ᱦᱩᱭᱱᱟ, ᱨᱩᱣᱟᱹᱲ ᱪᱟᱞᱟᱜ ᱦᱩᱭᱩᱜ ᱠᱟᱱᱟ ᱱᱤᱛᱚᱜ ᱫᱚ ᱫᱟᱠᱟ ᱡᱚᱢ ᱠᱚ ᱛᱷᱚᱲᱟ ᱜᱟᱱ᱾ ᱴᱷᱮᱱ ᱱᱚᱰᱮ ᱨᱳᱰ ᱨᱮ ᱯᱟᱨᱚᱢᱚᱜ ᱱᱚᱰᱮ ᱣᱮᱴ ᱵᱟᱲᱟᱭ ᱦᱩᱭᱩᱜᱼᱟ ᱠᱟᱡᱟᱠ᱾ ᱜᱟᱹᱰᱤ ᱠᱚᱯᱮ ᱧᱮᱞ ᱮᱫᱟ ᱛᱤᱱᱟᱹᱜ ᱦᱤᱡᱩᱜ ᱠᱟᱱᱟ, ᱱᱚᱣᱟ ᱵᱟᱹᱭ ᱵᱟᱹᱭ ᱛᱮ ᱚᱸᱰᱮ ᱯᱟᱨᱚᱢᱚᱜ ᱦᱩᱭᱩᱜ ᱠᱟᱱᱟ ᱱᱚᱝᱠᱟ ᱛᱮ᱾ ᱜᱟᱹᱰᱤ ᱠᱚ ᱛᱤᱱᱟᱹᱜ ᱦᱤᱡᱩᱜ ᱠᱟᱱᱟ ᱱᱚᱣᱟ᱾ ᱟᱨ ᱜᱟᱹᱰᱤ ᱥᱚᱲᱚᱠ ᱱᱚᱣᱟ ᱱᱟᱠᱷᱟ ᱨᱮᱜᱮ ᱥᱠᱩᱴᱤ ᱠᱚᱫᱚᱭ ᱫᱚᱦᱚ ᱠᱟᱫᱟ ᱱᱟᱛᱮ ᱨᱮ᱾ ᱦᱟᱸᱰᱮ ᱢᱮᱱᱟᱜ ᱛᱤᱧᱟᱹ᱾ ᱱᱚᱰᱮ ᱡᱚᱢ ᱥᱚᱢᱚᱭ ᱦᱩᱭᱱᱟ, ᱡᱚᱢ ᱞᱮ ᱪᱟᱞᱟᱜᱼᱟ ᱱᱤᱛᱚᱜ ᱫᱚ ᱯᱷᱟᱥᱴ ᱦᱟᱯ ᱫᱚ᱾ ᱦᱤᱡᱩᱜ ᱦᱩᱭᱩᱜ ᱠᱟᱱᱟ ᱱᱤᱛᱚᱜ ᱫᱚ ᱜᱟᱛᱮ ᱠᱚ, ᱱᱚᱜᱼᱚᱭ ᱱᱚᱣᱟ ᱥᱠᱩᱴᱤ ᱛᱮᱧ ᱦᱤᱡᱩᱜ ᱠᱟᱱᱟ᱾ ᱟᱹᱰᱤ ᱫᱟᱜ ᱫᱟᱜ ᱧᱮᱞᱚᱜ ᱠᱟᱱᱟ, ᱦᱤᱡᱩᱜ ᱠᱟᱱᱟ ᱱᱤᱛᱚᱜ ᱫᱚ᱾ ᱪᱚᱨ ᱤᱧ ᱫᱚ ᱱᱚᱛᱮ ᱠᱷᱚᱱ ᱦᱮᱡ ᱮᱱ ᱛᱟᱵᱚᱱᱟ ᱱᱚᱝᱠᱟᱛᱮ, ᱱᱚᱜᱼᱚ ᱱᱚᱰᱮᱧ ᱟᱹᱪᱩᱨᱚᱜᱼᱟ᱾ ᱟᱨ ᱱᱟᱛᱮ ᱫᱚ ᱨᱟᱢᱯᱩᱨ ᱦᱟᱴ ᱥᱮᱫ ᱪᱟᱞᱟᱜ ᱨᱳᱰ ᱠᱟᱱᱟ, ᱚᱱᱛᱮ ᱫᱚ ᱵᱟᱹᱧ ᱪᱟᱞᱟᱜᱼᱟ᱾ ᱛᱚ ᱥᱤᱫᱷᱟᱹ ᱛᱮ ᱱᱚᱛᱮᱧ ᱪᱟᱞᱟᱜᱼᱟ᱾ ᱟᱹᱰᱤ ᱵᱷᱤᱲ ᱜᱟᱹᱰᱤ ᱠᱚ ᱦᱤᱡᱩᱜ ᱠᱟᱱᱟ ᱱᱚᱜᱼᱚᱭ, ᱟᱫᱚ ᱛᱷᱚᱲᱟ ᱡᱤᱨᱟᱹ ᱧᱚᱜ ᱠᱟᱛᱮᱧ ᱯᱟᱨᱚᱢᱚᱜ ᱠᱟᱱ ᱛᱟᱵᱚᱱᱟ ᱱᱟᱛᱮ ᱫᱚ᱾ ᱱᱚᱜᱼᱚ ᱱᱚᱝᱠᱟᱛᱮ ᱦᱤᱡᱩᱜ ᱦᱩᱭᱩᱜ ᱠᱟᱱᱟ᱾ ᱫᱟᱜ ᱫᱟᱜ ᱦᱚᱸ ᱪᱚᱴ ᱨᱤᱢᱤᱞ ᱠᱚᱯᱮ ᱧᱮᱞ ᱮᱫᱟ, ᱫᱟᱜ ᱫᱟᱜ ᱧᱮᱞᱚᱜ ᱠᱟᱱᱟ ᱜᱚᱴᱟ᱾ ᱟᱫᱚ ᱚᱲᱟᱜ ᱛᱤᱧ ᱛᱤᱭᱳᱜ ᱜᱚᱫᱟ, ᱟᱨ ᱵᱟᱠᱷᱟᱡ ᱤᱧ ᱦᱚᱸ ᱪᱤᱠᱟᱹᱛᱤᱧ ᱛᱤᱭᱳᱜᱟ, ᱛᱟᱞᱟ ᱦᱚᱨ ᱨᱮ ᱫᱟᱜ ᱠᱚ ᱧᱟᱢᱤᱧᱟ᱾ ᱥᱚᱢᱚᱭ ᱠᱟᱱᱟ, ᱱᱚᱜᱼᱚᱭ ᱱᱚᱛᱮ ᱦᱚᱸ ᱪᱟᱸᱫᱚᱭ ᱦᱟᱹᱥᱩᱨᱚᱜ ᱠᱟᱱᱟ᱾ ᱜᱟᱛᱮ ᱠᱚ, ᱛᱮᱦᱮᱧᱟᱜ ᱫᱤᱱ ᱯᱮ ᱧᱮᱞ ᱮᱫᱟ, ᱱᱚᱜᱼᱚ ᱱᱚᱸᱰᱮ ᱠᱷᱚᱡ ᱱᱚᱝᱠᱟ ᱛᱮ ᱱᱚᱸᱰᱮ ᱦᱟᱹᱵᱤᱡ ᱨᱮᱱᱵᱳ ᱨᱟᱠᱟᱵ ᱠᱟᱱᱟ᱾ ᱱᱚᱣᱟ ᱫᱚ ᱢᱮᱛᱟᱜ ᱢᱮ, ᱦᱚᱲ ᱛᱮᱫᱚ ᱠᱚ ᱢᱮᱱᱟ ᱨᱟᱢ ᱞᱚᱠᱠᱷᱚᱱ ᱟᱲᱮ, ᱥᱮ ᱪᱮᱫ ᱪᱚ ᱞᱤᱴᱟᱹ ᱠᱚᱠᱚ ᱢᱮᱱᱟ᱾ ᱟᱫᱚ ᱛᱮᱦᱮᱧ ᱫᱚ ᱛᱤᱱᱟᱹᱜ ᱢᱚᱡᱽ ᱧᱮᱞᱚᱜ ᱠᱟᱱᱟ, ᱱᱟᱡᱟᱨᱟ ᱯᱮ ᱧᱮᱞ ᱫᱟᱲᱮᱭᱟᱜ ᱠᱟᱱᱟ᱾ ᱭᱟᱱᱤ ᱠᱤ ᱱᱚᱸᱰᱮ ᱯᱩᱨᱩᱵ ᱠᱚᱱᱟ ᱠᱷᱚᱡ ᱭᱟᱱᱤ ᱠᱤ ᱩᱛᱛᱚᱨ ᱞᱟᱜᱽᱵᱷᱟᱜᱽ ᱥᱮ ᱫᱚᱠᱠᱷᱤᱱ ᱞᱟᱜᱽᱵᱷᱟᱜᱽ ᱥᱮᱫ ᱪᱟᱞᱟᱣ ᱠᱟᱱᱟ᱾ ᱟᱹᱰᱤ ᱢᱚᱡᱽ᱾ ᱱᱚᱣᱟ ᱯᱮ ᱧᱮᱞ ᱫᱟᱲᱮᱭᱟᱜ ᱠᱟᱱᱟ, ᱛᱮᱦᱮᱧᱟᱜ ᱫᱤᱱ ᱪᱟᱸᱫ ᱠᱟᱱᱟ, ᱱᱚᱜᱼᱚᱭ ᱱᱚᱛᱮ ᱦᱚᱸ ᱪᱟᱸᱫᱚᱭ ᱦᱟᱹᱥᱩᱨᱚᱜ ᱠᱟᱱᱟ᱾ ᱤᱱᱟᱹ ᱠᱟᱛᱮᱫ ᱱᱚᱛᱮ ᱫᱚ ᱪᱮᱦᱨᱟ ᱧᱮᱞᱚᱜ ᱠᱟᱱᱟ, ᱫᱟᱜ ᱦᱤᱡᱩᱜ ᱦᱤᱡᱩᱜ ᱢᱤᱫ ᱵᱟᱨ ᱨᱤᱵᱤ ᱨᱤᱵᱤ ᱟᱹᱭᱠᱟᱹᱜ ᱠᱟᱱᱟ, ᱟᱫᱚ ᱫᱟᱜ ᱫᱚ ᱵᱟᱝ ᱦᱮᱡ ᱟᱠᱟᱱ ᱛᱟᱵᱚᱱᱟ᱾ ᱵᱟᱡᱟᱨ ᱥᱮᱫ ᱢᱤᱫ ᱜᱷᱟᱹᱲᱤᱡ ᱦᱮᱡ ᱟᱠᱟᱱ, ᱱᱤᱛᱚᱜ ᱫᱚ ᱥᱚᱵᱽᱡᱤ ᱠᱤᱨᱤᱧ ᱤᱧ ᱪᱟᱞᱟᱜ ᱠᱟᱱ ᱛᱟᱵᱚᱱᱟ᱾ ᱱᱚᱣᱟ ᱦᱚᱲ ᱠᱚ ᱪᱷᱩᱴᱤ ᱵᱟᱲᱟᱭᱮᱱᱟ ᱥᱠᱩᱞ ᱠᱚᱞᱮᱡᱽ ᱠᱚᱨᱮ ᱠᱷᱚᱱ᱾ ᱫᱚᱠᱟᱱᱤᱧ ᱪᱟᱞᱟᱣ ᱞᱮᱱᱟ ᱵᱟᱡᱟᱨ ᱥᱮᱫ, ᱪᱟᱣᱞᱮ ᱠᱚᱧ ᱠᱤᱨᱤᱧ ᱠᱮᱫᱟ, ᱵᱤᱞᱤ ᱠᱚ, ᱛᱚᱣᱟ ᱠᱚ, ᱟᱫᱚᱧ ᱟᱹᱜᱩ ᱟᱠᱟᱫ ᱛᱟᱵᱚᱱᱟ᱾ ᱟᱫᱚᱧ ᱤᱥᱤᱱ ᱦᱚᱪᱚ ᱠᱮᱫᱟ, ᱡᱚᱢ ᱥᱟᱱᱟ ᱠᱤᱫᱤᱧᱟ ᱵᱤᱞᱤ ᱨᱮᱱᱟᱜ ᱟᱢᱞᱮᱴ᱾ ᱟᱢᱞᱮᱴ ᱠᱚᱧ ᱵᱮᱱᱟᱣ ᱞᱮᱜᱟ ᱟᱨᱤᱧ ᱡᱚᱢ ᱛᱟᱵᱚᱱᱟ᱾ ᱪᱮᱫ ᱞᱮᱠᱟ ᱪᱚ ᱢᱚᱱᱮᱭᱮᱫᱤᱧᱟ ᱡᱚᱢ ᱛᱮᱦᱮᱧ ᱫᱚ᱾ ᱱᱚᱜᱼᱚᱭ ᱪᱟᱣᱞᱮ, ᱟᱞᱮ ᱫᱚ ᱱᱚᱣᱟ ᱥᱟᱨᱫᱟ ᱪᱟᱣᱞᱮ ᱞᱮ ᱡᱚᱢ ᱮᱫᱟ᱾ ᱱᱚᱜᱼᱚ ᱱᱚᱣᱟ, ᱟᱯᱮ ᱠᱚ ᱪᱮᱫ ᱠᱚ ᱪᱟᱣᱞᱮ ᱯᱮ ᱡᱚᱢ ᱵᱟᱲᱟᱭᱟ? ᱥᱟᱨᱫᱟ ᱠᱚ, ᱟᱫᱚᱢ ᱠᱚᱫᱚ ᱢᱟᱥᱟᱞ ᱠᱚ, ᱪᱮᱫ ᱠᱚᱪᱚ ᱟᱭᱢᱟ ᱟᱫᱷᱩᱱᱤᱠ ᱠᱚ ᱪᱮᱫ ᱠᱚᱪᱚ ᱩᱰᱩᱠᱚᱜ ᱠᱟᱱᱟ᱾ ᱟᱞᱮ ᱫᱚ ᱱᱚᱣᱟ ᱞᱮ ᱡᱚᱢ ᱮᱫᱟ᱾ ᱞᱟᱜᱟᱣ ᱟᱠᱟᱱ ᱛᱟᱹᱞᱤᱧᱟ ᱡᱩᱨᱤ ᱫᱩᱞᱟᱹᱲ ᱜᱮ᱾ ᱪᱮᱫ ᱤᱥᱤᱱᱤᱧ ᱠᱟᱱ ᱜᱮᱭᱟ ᱚᱱᱟ ᱤᱭᱟᱹ ᱫᱚ᱾ ᱟᱱᱰᱟ ᱫᱚ? ᱤᱥᱤᱱᱟᱢ ᱠᱟᱹᱱᱟᱹᱧ ᱟᱱᱰᱟ᱾ ᱟᱱᱰᱟ ᱱᱚᱜᱼᱚᱭ ᱜᱟᱛᱮ ᱠᱚ ᱯᱮᱸᱭᱟᱡᱽ ᱮ ᱜᱮᱫ ᱠᱟᱱ ᱛᱟᱹᱞᱤᱧᱟ, ᱩᱱᱤ ᱧᱩᱛ ᱨᱮ ᱛᱚᱣᱟᱭ ᱪᱚᱸᱫᱟ ᱟᱠᱟᱫᱼᱟ᱾ ᱟᱫᱚ ᱚᱱᱟ ᱤᱥᱤᱱ ᱡᱚᱢ ᱥᱟᱱᱟ ᱟᱠᱟᱫᱤᱧᱟ, ᱩᱥᱟᱹᱨᱟ ᱤᱥᱤᱱ ᱠᱟᱛᱮᱧ ᱡᱚᱢ ᱛᱟᱵᱚᱱᱟ᱾ ᱡᱚᱢ ᱢᱚᱱ ᱠᱟᱫᱤᱧ ᱡᱚᱢ ᱞᱟᱹᱜᱤᱫ ᱯᱮᱸᱭᱟᱡᱽ ᱨᱮᱱᱟᱜ ᱟᱨ ᱢᱟᱹᱨᱤᱪ ᱨᱮᱭᱟᱜ ᱵᱮᱱᱟᱣ ᱠᱟᱛᱮ ᱱᱚᱣᱟ ᱫᱚ ᱵᱤᱞᱤ ᱨᱮᱭᱟᱜ ᱟᱢᱞᱮᱴ ᱤᱧ ᱡᱚᱢ ᱞᱟᱹᱜᱤᱫ᱾ ᱩᱛᱩ ᱞᱮ ᱪᱚᱸᱫᱟ ᱟᱠᱟᱫᱟ, ᱚᱠᱚᱨ ᱪᱮᱫ ᱩᱛᱩ ᱛᱟᱢ? ᱵᱟᱹᱧ ᱧᱮᱞᱮᱫ ᱠᱟᱱ ᱛᱟᱢᱟ᱾ ᱟᱹᱞᱩ ᱟᱨ ᱯᱚᱴᱚᱞ᱾ ᱟᱹᱞᱩ ᱟᱨ ᱯᱚᱴᱚᱞ ᱨᱟᱥᱮ ᱜᱟᱛᱮ ᱠᱚ, ᱱᱚᱣᱟ ᱫᱚ ᱨᱟᱥᱮ ᱡᱚᱢ ᱥᱟᱱᱟ ᱟᱠᱟᱫ ᱞᱮ ᱛᱮᱦᱮᱧ ᱫᱚ᱾ ᱟᱫᱚ ᱚᱱᱟᱞᱮ ᱨᱟᱥᱮ ᱠᱟᱛᱮ ᱞᱮ ᱩᱛᱩᱭᱮᱫᱟ ᱱᱚᱣᱟ ᱫᱚ ᱛᱮᱦᱮᱧ ᱫᱚ᱾ ᱟᱢᱞᱮᱴ ᱫᱚ ᱱᱚᱜᱼᱚᱭ ᱠᱚ ᱟᱹᱜᱩ ᱟᱹᱫᱤᱧ ᱛᱟᱵᱚᱱᱟ, ᱚᱱᱟᱧ ᱡᱚᱢ ᱞᱮᱜᱟ ᱞᱟᱹᱜᱤᱫ᱾ ᱪᱟᱢᱚᱪ ᱢᱤᱫᱴᱮᱡ ᱮᱢᱟᱹᱧ ᱢᱮ ᱡᱤ, ᱪᱟᱢᱚᱪ ᱠᱟᱛᱮᱧ ᱡᱚᱢᱟ ᱛᱮ ᱤᱱᱠᱟ ᱫᱚᱧ ᱡᱚᱢ ᱫᱟᱲᱮᱭᱟᱜᱼᱟ᱾ ᱛᱟᱵᱚᱱ ᱜᱮ ᱱᱚᱜᱼᱚᱭ᱾ ᱟᱹᱰᱤ ᱢᱚᱡᱽ ᱜᱮ ᱵᱮᱱᱟᱣ ᱫᱟᱲᱮᱭᱟᱜ ᱠᱟᱱᱟ ᱟᱢᱞᱮᱴ᱾ ᱡᱚᱢ ᱠᱟᱛᱮ ᱟᱹᱰᱤ ᱥᱤᱵᱤᱞ ᱤᱧ ᱟᱹᱭᱠᱟᱹᱣ ᱵᱟᱲᱟ ᱠᱮᱫᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱢᱞᱮᱴ ᱠᱚᱧ ᱡᱚᱢ ᱵᱟᱲᱟ ᱠᱮᱫ ᱛᱟᱵᱚᱱᱟ᱾ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱛᱟᱵᱚᱱᱟ? ᱠᱟᱹᱴᱤᱡ ᱢᱟᱪᱷᱟ ᱵᱷᱤᱰᱤᱭᱳ ᱠᱟᱱᱟ, ᱢᱚᱡᱽ ᱯᱮ ᱟᱹᱭᱠᱟᱹᱣ ᱠᱷᱟᱡ ᱫᱚ ᱠᱟᱹᱴᱤᱡ ᱠᱟᱹᱴᱤᱡ ᱠᱚᱢᱮᱱᱴ ᱛᱟᱵᱚᱱ ᱯᱮ, ᱪᱮᱦᱨᱟ ᱪᱮᱦᱨᱟ᱾ ᱟᱨᱦᱚᱸ ᱱᱚᱝᱠᱟ ᱜᱮ ᱵᱷᱤᱰᱤᱭᱳ ᱟᱹᱜᱩ ᱞᱟᱹᱜᱤᱫ ᱤᱧ ᱠᱩᱨᱩᱢᱩᱴᱩᱭ ᱛᱟᱵᱚᱱᱟ᱾ ᱡᱚᱛᱚ ᱠᱚ ᱡᱚᱦᱟᱨ᱾